ᱠᱚᱜᱮ ᱡᱚᱦᱟᱨ, ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱮᱫᱼᱟ ᱞᱤᱧ᱾ ᱟᱨ ᱱᱚᱜᱼᱚᱭ ᱧᱮᱞ ᱛᱟᱵᱚᱱ ᱯᱮ, ᱞᱟᱦᱟ ᱨᱮᱱᱟᱜ ᱵᱷᱤᱰᱤᱭᱳ ᱨᱮᱜᱮ ᱧᱮᱞ ᱟᱠᱟᱫ ᱯᱮ ᱚᱠᱚᱭ ᱦᱮᱡ ᱠᱟᱱᱟᱭ, ᱤᱧ ᱢᱟ ᱦᱮᱡ ᱠᱟᱱᱟᱭ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱚᱞᱨᱮᱰᱤ ᱵᱩᱡᱷᱟᱹᱣ ᱫᱟᱲᱮ ᱠᱟᱜ ᱯᱮ ᱚᱠᱟ ᱥᱮᱱ ᱥᱮᱱᱚᱜ ᱠᱟᱱᱟᱞᱮ ᱱᱟᱦᱟᱜ᱾ ᱚᱠᱟ ᱥᱮᱱ ᱥᱮᱱᱚᱜ ᱠᱟᱱᱟ ᱵᱚᱱ? ᱰᱩᱜᱽᱨᱟᱹ᱾ ᱚᱠᱟᱨᱮ, ᱚᱠᱟᱨᱮ? ᱚᱠᱟᱨᱮ, ᱚᱠᱟᱨᱮ, ᱚᱠᱟᱨᱮ? ᱞᱟᱹᱭ ᱢᱮ᱾ ᱚ, ᱫᱤᱥᱚᱢ ᱡᱟᱦᱮᱨ ᱰᱩᱜᱽᱨᱟᱹ᱾ ᱰᱩᱜᱽᱨᱟ ᱫᱚ ᱵᱟᱝᱟ, ᱰᱩᱠᱲᱟ᱾ ᱰᱩᱠᱨᱟ, ᱰᱩᱠᱨᱟ ᱢᱟᱜ ᱢᱚᱬᱮ ᱧᱮᱞ ᱞᱮ ᱪᱟᱞᱟᱜᱼᱟ᱾ ᱢᱟᱜ ᱢᱚᱬᱮ ᱱᱟ, ᱵᱟᱦᱟ᱾ ᱵᱟᱦᱟ, ᱵᱟᱦᱟ, ᱰᱩᱠᱨᱟ ᱢᱟᱜ ᱢᱚᱬᱮ᱾ ᱟᱵᱟᱨ ᱢᱟᱜ ᱢᱚᱬᱮ᱾ ᱵᱟᱦᱟ᱾ ᱰᱩᱠᱨᱟ ᱵᱟᱦᱟ ᱧᱮᱞ ᱞᱮ ᱪᱟᱞᱟᱜᱼᱟ᱾ ᱦᱮᱸ, ᱛᱚ ᱰᱩᱠᱨᱟ ᱵᱟᱦᱟ ᱧᱮᱞ ᱨᱮᱱᱟᱜ ᱟᱹᱰᱤ ᱫᱤᱱ ᱠᱷᱚᱱ ᱜᱮ ᱢᱟ ᱤᱪᱪᱷᱟ ᱛᱟᱦᱮᱸ ᱞᱮᱱᱟ᱾ ᱟᱨ ᱱᱚᱣᱟ ᱨᱮᱱᱟᱜ ᱞᱟᱦᱟ ᱥᱮᱨᱢᱟ ᱨᱮ ᱡᱮᱦᱮᱛᱩ ᱵᱤᱴᱤ ᱦᱚᱲᱢᱚ ᱨᱮ ᱛᱟᱦᱮᱸ ᱞᱮᱱᱟᱭ, ᱛᱚ ᱵᱟᱹᱞᱤᱧ ᱥᱮᱱ ᱟᱠᱟᱱᱟᱞᱤᱧ᱾ ᱟᱨ ᱚᱱᱟ ᱨᱮᱱᱟᱜ ᱞᱟᱦᱟ ᱥᱮᱨᱢᱟ ᱨᱮ ᱥᱮᱱ ᱞᱮᱱ ᱛᱟᱦᱮᱱᱟᱞᱤᱧ, ᱛᱚ ᱵᱷᱤᱰᱤᱭᱳ ᱠᱚ ᱧᱮᱞ ᱠᱟᱛᱮ, ᱯᱷᱳᱴᱳ ᱠᱚ ᱧᱮᱞ ᱠᱟᱛᱮ ᱩᱱᱤ ᱦᱚᱸ ᱨᱟᱹᱥᱠᱟᱹ ᱞᱮᱱᱟᱭ, ᱢᱟ ᱦᱚᱸ ᱨᱟᱹᱥᱠᱟᱹ ᱞᱮᱱᱟᱭ᱾ ᱛᱚ ᱱᱤᱭᱟᱹ ᱵᱟᱨ ᱫᱚ ᱦᱮᱡ ᱟᱠᱟᱱᱟᱭ ᱱᱟᱦᱟᱜ᱾ ᱟᱨ ᱤᱧ ᱦᱚᱸ ᱠᱟᱹᱴᱤᱡ ᱪᱩᱞᱩᱝ ᱵᱷᱚᱨᱥᱟ ᱵᱩᱡᱷᱟᱹᱜ ᱤᱧ ᱵᱤᱴᱤ ᱤᱫᱤ ᱠᱟᱛᱮ ᱩᱱᱟᱹᱜ ᱥᱟᱺᱜᱤᱧ ᱨᱮ ᱥᱮᱱᱚᱜ ᱞᱟᱹᱜᱤᱫ᱾ ᱛᱚ ᱪᱚᱞᱚ, ᱮᱠᱥᱟᱭᱤᱴᱢᱮᱱᱴ ᱛᱚ? ᱦᱮᱸ᱾ ᱮᱱᱮᱡᱟᱢ ᱛᱚ, ᱮᱱᱮᱡᱟᱢ ᱛᱚ? ᱦᱮᱸ, ᱫᱚᱢᱮᱧ ᱮᱱᱮᱡᱟ ᱦᱟᱸᱜ᱾ ᱫᱮᱠᱷᱤ ᱛᱤᱱᱟᱹᱜ ᱴᱟ ᱜᱟᱱ ᱮᱱᱮᱡ ᱫᱟᱲᱮᱭᱟᱞᱤᱧ ᱥᱮ ᱵᱟᱝᱟ, ᱵᱤᱴᱤ ᱢᱮᱱᱟᱭᱟ ᱥᱮ᱾ ᱦᱮᱸ᱾ ᱛᱚ ᱡᱟᱶᱟᱭ ᱥᱟᱵᱮᱭᱟ ᱦᱟᱸᱜ, ᱟᱞᱟᱝ ᱞᱮ ᱮᱱᱮᱡᱟ᱾ ᱱᱩᱭ ᱫᱚ ᱚᱱᱟ ᱯᱞᱮᱱ ᱨᱮᱜᱮ ᱢᱮᱱᱟᱭᱟ ᱡᱮ ᱡᱟᱶᱟᱭ ᱥᱟᱵᱟᱭ ᱱᱟ ᱟᱨ ᱟᱞᱟᱝ ᱮᱱᱮᱡ ᱟᱞᱟᱝ᱾ ᱮᱠᱪᱩᱭᱮᱞᱤ ᱚᱸᱰᱮ ᱟᱹᱰᱤ ᱜᱟᱱ ᱫᱷᱩᱲᱤ ᱠᱚ ᱚᱴᱟᱝᱚᱜ ᱜᱮᱭᱟ, ᱢᱮᱱᱠᱷᱟᱱ ᱛᱟᱨᱯᱚᱨᱮ ᱟᱹᱰᱤ ᱵᱷᱤᱲ ᱦᱚᱸ ᱵᱷᱤᱲ ᱛᱟᱦᱮᱱ ᱜᱮᱭᱟ᱾ ᱛᱚ ᱥᱮᱱ ᱞᱮᱠᱷᱟᱱ ᱜᱮ ᱵᱩᱡᱷᱟᱹᱜᱼᱟ ᱱᱟ ᱪᱮᱠᱟ ᱠᱚᱱᱰᱤᱥᱚᱱ ᱨᱮ ᱛᱟᱦᱮᱱ ᱠᱟᱱᱟ ᱞᱮ ᱱᱟᱦᱟᱜ᱾ ᱛᱚ ᱪᱚᱞᱚ, ᱱᱤᱛᱚᱜ ᱠᱷᱚᱱ ᱵᱷᱤᱰᱤᱭᱳ ᱴᱟ ᱮᱛᱚᱦᱚᱵ ᱠᱮᱭᱟ ᱞᱤᱧ᱾ ᱟᱨ ᱥᱳᱱᱟ ᱫᱚ ᱠᱟᱹᱴᱤᱡ ᱪᱩᱞᱩᱝ ᱪᱟᱞᱟᱣ ᱟᱠᱟᱱᱟ ᱵᱟᱦᱟᱨ ᱥᱮᱱ, ᱟᱨ ᱱᱤᱛᱚᱜ ᱵᱨᱮᱠᱯᱷᱟᱥᱴ ᱠᱟᱛᱮ, ᱡᱚᱢ ᱵᱟᱲᱟ ᱠᱟᱛᱮ ᱠᱤᱱᱛᱩ ᱪᱟᱞᱟᱣ ᱦᱩᱭᱩᱜᱼᱟ᱾ ᱮᱠᱪᱩᱭᱮᱞᱤ ᱯᱞᱮᱱ ᱛᱟᱦᱮᱸ ᱞᱮᱱᱟ ᱥᱮᱛᱟᱜ ᱥᱮᱛᱟᱜ ᱜᱮ ᱩᱰᱩᱠ, ᱢᱮᱱᱠᱷᱟᱱ ᱢᱟ ᱜᱮ ᱞᱟᱹᱭ ᱠᱮᱜᱼᱟ, "ᱵᱟᱝᱟ, ᱩᱱᱟᱹᱜ ᱥᱮᱛᱟᱜ ᱥᱮᱛᱟᱜ ᱫᱚ ᱵᱟᱵᱚᱱ ᱪᱟᱞᱟᱜᱼᱟ, ᱮᱠᱵᱟᱨᱮ ᱡᱚᱢ ᱵᱟᱲᱟ ᱠᱟᱛᱮ ᱜᱮ ᱥᱮᱱᱚᱜ ᱟᱵᱚᱱ ᱦᱟᱸᱜ᱾" ᱛᱚ ᱛᱤᱠᱤᱱ ᱡᱚᱢ ᱵᱟᱲᱟ ᱠᱟᱛᱮ ᱪᱟᱞᱟᱣ ᱞᱮᱱᱟ, ᱱᱤᱛᱚᱜ ᱢᱟ ᱥᱮᱛᱟᱜ, ᱮᱠᱫᱚᱢ ᱥᱮᱛᱟᱜ ᱵᱨᱮᱠᱯᱷᱟᱥᱴ ᱠᱚ ᱵᱮᱱᱟᱣ ᱞᱟᱹᱜᱤᱫ᱾ ᱛᱚ ᱪᱮᱫ ᱠᱚ ᱡᱚᱢᱟ ᱵᱚᱱ ᱱᱤᱛᱚᱜ? ᱪᱚᱞᱚ, ᱢᱮᱜᱤ ᱛᱮᱱᱟᱜ ᱵᱚᱱ ᱛᱮᱭᱟᱨᱟ, ᱪᱚᱞᱚ᱾ ᱦᱳᱭ, ᱢᱟ ᱞᱟᱹᱭᱟ ᱥᱚᱨᱴᱠᱟᱴ ᱨᱮ᱾ ᱥᱚᱨᱴᱠᱟᱴ ᱨᱮ᱾ ᱥᱚᱨᱴᱠᱟᱴ ᱨᱮ ᱢᱮᱜᱤ ᱠᱚ ᱵᱮᱱᱟᱣ ᱞᱟᱹᱜᱤᱫ ᱞᱤᱧ᱾ ᱟᱨ ᱥᱳᱱᱟ ᱢᱟ ᱪᱟᱞᱟᱜ ᱠᱟᱱᱟ ᱵᱟᱦᱟᱨ ᱥᱮᱱ, ᱩᱱᱤ ᱫᱚ ᱵᱟᱦᱨᱮ ᱡᱚᱢᱟᱭ ᱱᱟ᱾ ᱛᱚ ᱪᱚᱞᱚ ᱯᱷᱟᱴᱟᱯᱷᱟᱴ ᱢᱮᱜᱤ ᱠᱚ ᱛᱮᱭᱟᱨ ᱞᱟᱹᱜᱤᱫ, ᱛᱟᱨᱯᱚᱨᱮ ᱨᱮᱰᱤ ᱠᱚ ᱦᱩᱭᱩᱜᱼᱟ᱾ ᱟᱹᱰᱤ ᱮᱠᱥᱟᱭᱤᱴᱢᱮᱱᱴ ᱨᱮ ᱢᱮᱱᱟᱹᱧ᱾ ᱟᱨ ᱦᱳᱭ, ᱦᱳᱭ, ᱞᱟᱹᱭ ᱢᱟ ᱦᱤᱲᱤᱧ ᱟᱠᱟᱫᱟᱹᱧ, ᱱᱟᱣᱟ ᱢᱤᱫᱴᱟᱝ ᱠᱚᱲᱦᱟ ᱠᱤᱨᱤᱧ ᱟᱠᱟᱫᱟᱹᱧ ᱱᱟ᱾ ᱛᱚ ᱚᱱᱟ ᱨᱮᱜᱮ ᱢᱮᱜᱤ ᱛᱮᱭᱟᱨᱮᱫ ᱤᱧ᱾ ᱛᱚ ᱟᱜᱮ ᱧᱮᱞ ᱛᱟᱵᱚᱱ ᱯᱮ ᱪᱮᱠᱟ ᱠᱚᱲᱦᱟ, ᱛᱟᱨᱯᱚᱨ ᱚᱱᱟ ᱨᱮ ᱪᱚᱸᱫᱟᱭ ᱤᱧ ᱦᱟᱸᱜ᱾ ᱛᱚ ᱱᱚᱜᱼᱚᱭ ᱴᱮᱱ ᱴᱮᱱ, ᱱᱚᱣᱟ ᱜᱮ ᱦᱟᱛᱟᱣ ᱠᱟᱹᱧ ᱦᱟᱸᱜ ᱱᱟᱣᱟᱱᱟᱜ᱾ ᱟᱨ ᱱᱚᱣᱟ ᱫᱚ ᱦᱩᱭᱩᱜ ᱠᱟᱱᱟ ᱟᱜᱟᱨᱳ Regency triple stainless steel saucepot with glass lid, ᱧᱮᱞ ᱫᱟᱲᱮᱭᱟᱜ ᱠᱟᱱᱟ ᱯᱮ᱾ ᱛᱚ ᱱᱚᱜᱼᱚᱭ ᱱᱚᱝᱠᱟ ᱠᱟᱸᱪ ᱨᱮᱱᱟᱜ ᱰᱷᱟᱠᱚᱱ ᱢᱮᱱᱟᱜᱼᱟ, ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱣᱟ ᱨᱮᱱᱟᱜ ᱡᱮ ᱠᱮᱯᱟᱥᱤᱴᱤ ᱴᱟ ᱛᱟᱦᱮᱱ ᱠᱟᱱᱟ 2 ᱞᱤᱴᱟᱨ ᱨᱮᱱᱟᱜ, ᱟᱨ ᱥᱟᱶᱛᱮ ᱱᱚᱣᱟ ᱨᱮ ᱛᱟᱦᱮᱱ ᱠᱟᱱᱟ 5 ᱥᱮᱨᱢᱟ ᱨᱮᱱᱟᱜ ᱣᱟᱨᱮᱱᱴᱤ᱾ ᱢᱮᱱᱠᱷᱟᱱ ᱱᱚᱣᱟ ᱨᱮᱫᱚ ᱵᱟᱝ ᱛᱟᱦᱮᱱ ᱠᱟᱱᱟ, ᱱᱚᱣᱟ ᱰᱷᱟᱠᱚᱱ ᱨᱮᱫᱚ ᱵᱟᱝ ᱛᱟᱦᱮᱱ ᱠᱟᱱᱟ, ᱱᱚᱣᱟ ᱨᱮᱜᱮ ᱛᱟᱦᱮᱱ ᱠᱟᱱᱟ᱾ ᱟᱨ ᱱᱚᱣᱟ ᱨᱮᱱᱟᱜ ᱡᱮ ᱵᱚᱰᱤᱴᱟ ᱧᱮᱞᱮᱫᱼᱟ ᱯᱮ, ᱱᱚᱣᱟ ᱵᱚᱰᱤᱴᱟ ᱴᱨᱤᱯᱚᱞ ᱞᱮᱭᱟᱨ ᱛᱮ ᱵᱮᱱᱟᱣ ᱟᱠᱟᱱᱟ᱾ ᱟᱨ ᱱᱚᱣᱟ ᱫᱚ ᱨᱤᱵᱤᱴᱮᱰ ᱦᱮᱱᱰᱮᱞ ᱵᱟᱨᱭᱟ, ᱧᱮᱞ ᱛᱟᱵᱚᱱ ᱯᱮ ᱛᱤᱱᱟᱹᱜ ᱥᱴᱨᱚᱝ ᱜᱮᱭᱟ᱾ ᱟᱨ ᱥᱟᱶᱛᱮ ᱱᱚᱣᱟ ᱨᱮᱱᱟᱜ ᱡᱮ ᱛᱷᱤᱠᱱᱮᱥ ᱴᱟ, ᱱᱚᱣᱟ ᱛᱷᱤᱠ ᱴᱟ ᱛᱟᱦᱮᱱ ᱠᱟᱱᱟ 2.5 mm᱾ ᱟᱨ ᱥᱟᱶᱛᱮ ᱱᱚᱣᱟ ᱫᱚ ᱜᱮᱥ, ᱤᱱᱰᱟᱠᱥᱚᱱ ᱵᱟᱨᱭᱟ ᱨᱮᱜᱮ ᱪᱚᱸᱫᱟ ᱫᱟᱲᱮᱭᱟᱜᱼᱟ ᱵᱚᱱ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱯᱷᱚᱴᱟᱯᱷᱚᱴ ᱱᱚᱣᱟ ᱨᱮ ᱛᱮᱭᱟᱨ ᱞᱮᱜᱤᱧ᱾ ᱟᱨ ᱥᱟᱶᱛᱮ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱪᱮᱠ ᱟᱣᱩᱴ ᱫᱟᱲᱮᱭᱟᱜᱼᱟ ᱯᱮ᱾ ᱟᱨ ᱡᱩᱫᱤ ᱠᱩᱥᱤᱜ ᱠᱷᱟᱱ ᱦᱟᱛᱟᱣ ᱫᱟᱲᱮᱭᱟᱜ ᱯᱮ᱾ ᱟᱨ ᱱᱚᱣᱟ ᱫᱚ ᱥᱯᱮᱥᱟᱞᱤ ᱦᱟᱛᱟᱣ ᱠᱟᱹᱧ ᱵᱤᱴᱤ ᱞᱟᱹᱜᱤᱫ, ᱟᱨ ᱠᱤᱪᱷᱩ ᱫᱤᱱ ᱯᱚᱨᱮ ᱜᱮ ᱵᱤᱴᱤ ᱡᱚᱢᱟᱭ ᱱᱟᱦᱟᱜ᱾ ᱛᱚ ᱱᱚᱣᱟ ᱧᱮᱞ ᱛᱟᱵᱚᱱ ᱯᱮ, ᱪᱷᱳᱴᱳ ᱥᱟ ᱢᱤᱫᱴᱟᱝ ᱠᱚᱲᱦᱟ᱾ ᱟᱨ ᱱᱚᱣᱟ ᱨᱮ ᱵᱤᱴᱤ ᱞᱟᱹᱜᱤᱫ ᱠᱷᱤᱪᱲᱤ ᱵᱟᱝᱠᱷᱟᱱ ᱥᱩᱡᱤ, ᱯᱳᱦᱟ ᱡᱟᱦᱟᱱᱟᱜ ᱜᱮ ᱵᱮᱱᱟᱣ ᱫᱟᱲᱮᱭᱟᱜ ᱱᱟᱦᱟᱜ᱾ ᱛᱚ ᱵᱤᱴᱤ ᱢᱟ ᱡᱚᱢ ᱡᱚᱢ ᱛᱮ ᱟᱨᱚ 2-3 ᱪᱟᱸᱫᱚ ᱞᱟᱜᱟᱜᱼᱟ᱾ ᱛᱚ ᱚᱱᱟ ᱞᱟᱦᱟᱨᱮ ᱢᱟ ᱦᱮᱡ ᱠᱟᱱᱟ, ᱢᱟ ᱜᱮ ᱡᱚᱢ ᱦᱚᱪᱚᱭ ᱞᱟᱹᱜᱤᱫ᱾ ᱛᱚ ᱪᱚᱞᱚ, ᱵᱟᱝ ᱵᱤᱞᱚᱢ ᱠᱟᱛᱮ ᱞᱚᱜᱚᱱ ᱞᱚᱜᱚᱱ ᱵᱮᱱᱟᱣ ᱞᱟᱹᱜᱤᱫ᱾ ᱛᱚ ᱱᱚᱜᱼᱚᱭ ᱴᱮᱱ ᱴᱮᱱᱮ ᱢᱮᱜᱤ ᱵᱮᱱᱟᱣ ᱦᱩᱭ ᱠᱟᱱᱟ, ᱧᱮᱞ ᱛᱟᱵᱚᱱ ᱯᱮ᱾ ᱟᱨ ᱱᱤᱛᱚᱜ ᱢᱟ ᱞᱩᱣᱟᱭ ᱞᱟᱹᱜᱤᱫ, ᱞᱚᱜᱚᱱ ᱞᱚᱜᱚᱱ ᱡᱚᱢᱟᱭ᱾ ᱛᱚ ᱱᱚᱜᱼᱚᱭ ᱞᱚᱜᱚᱱ ᱞᱚᱜᱚᱱ ᱡᱚᱢ ᱢᱮ ᱟᱨ ᱞᱟᱹᱭ ᱢᱮ ᱪᱮᱠᱟ ᱦᱩᱭ ᱠᱟᱱᱟ᱾ ᱡᱚᱢ ᱠᱟᱛᱮᱧ ᱞᱟᱹᱭᱟ᱾ ᱟᱫᱚ ᱵᱟᱝ ᱞᱟᱹᱭᱟ᱾ ᱩᱞᱤ ᱫᱟᱜ ᱠᱚ ᱩᱰᱩᱠᱮᱱ ᱛᱟᱭᱟ, ᱯᱩᱨᱟᱹ ᱩᱞᱤ ᱫᱟᱜ ᱠᱚ ᱩᱰᱩᱠᱮᱱ ᱛᱟᱭᱟ᱾ ᱟᱹᱰᱤ ᱪᱚᱨᱚᱠ ᱦᱩᱭ ᱠᱟᱱᱟ᱾ ᱱᱚᱣᱟ ᱫᱚ ᱢᱟ ᱯᱷᱮᱵᱟᱨᱮᱴ ᱠᱟᱱᱟ᱾ ᱮᱠᱪᱩᱭᱮᱞᱤ ᱢᱟ ᱫᱚ ᱞᱚᱦᱚᱫ ᱵᱟᱞᱟ ᱵᱟᱭ ᱠᱩᱥᱤ ᱜᱮᱭᱟ, ᱚᱱᱟ ᱠᱷᱟᱹᱛᱤᱨ ᱨᱚᱦᱚᱲ ᱨᱚᱦᱚᱲ ᱵᱮᱱᱟᱣ ᱦᱩᱭᱱᱟ ᱪᱟᱣᱢᱤᱱ ᱞᱮᱠᱟ᱾ ᱵᱟᱝᱠᱷᱟᱱ ᱢᱟ 2 ᱢᱤᱱᱤᱴ ᱨᱮ ᱢᱮᱜᱤ ᱵᱮᱱᱟᱜ ᱜᱮᱭᱟ ᱯᱩᱨᱟᱹ ᱫᱟᱜ ᱛᱮ ᱱᱟ᱾ ᱤᱧ ᱫᱚ ᱱᱚᱝᱠᱟᱱᱟᱜ ᱜᱤᱧ ᱠᱩᱥᱤᱭᱟᱜᱼᱟ, ᱫᱟᱜ ᱫᱟᱜ ᱫᱚ ᱵᱟᱹᱧ ᱠᱩᱥᱤᱭᱟᱜᱼᱟ᱾ ᱟᱨ ᱥᱳᱱᱟ ᱫᱚ ᱟᱵᱟᱨ ᱩᱞᱴᱟᱹ, ᱥᱳᱱᱟ ᱫᱚ ᱟᱵᱟᱨ ᱫᱟᱜ ᱫᱟᱜ ᱠᱩᱥᱤ ᱜᱮᱭᱟ, ᱱᱚᱣᱟ ᱫᱚ ᱵᱟᱭ ᱠᱩᱥᱤ ᱜᱮᱭᱟ᱾ ᱟᱨ ᱱᱚᱜᱼᱚᱭ ᱢᱟ ᱱᱚᱰᱮ ᱡᱚᱢᱮᱜᱼᱟᱭ, ᱱᱚᱰᱮ ᱞᱚᱞᱚ ᱞᱚᱞᱚ ᱛᱟᱦᱮᱱ ᱠᱟᱱᱟ, ᱫᱟᱜ ᱯᱮᱨᱮᱡ ᱠᱟᱛᱮ ᱫᱚᱦᱚ ᱠᱟᱹᱧ, ᱛᱟᱦᱞᱮ ᱞᱚᱞᱚ ᱞᱚᱞᱚ ᱛᱟᱦᱮᱱᱟ᱾ ᱟᱨ ᱥᱟᱶᱛᱮ ᱱᱩᱭ ᱧᱮᱞ ᱛᱟᱵᱚᱱ ᱯᱮ, ᱤᱧ ᱫᱚ ᱵᱟᱠᱚ ᱮᱢᱟᱹᱧ ᱠᱟᱱᱟ ᱠᱚ, ᱱᱟ, ᱵᱟᱞᱮ ᱮᱢᱟᱢ ᱠᱟᱱᱟᱞᱮ᱾ ᱠᱚᱭᱚᱜ ᱠᱟᱭ, ᱛᱤᱨᱮ ᱮᱢᱟᱹᱧᱟ ᱠᱚ, ᱟᱨ ᱠᱟᱹᱴᱤᱡ ᱪᱷᱮᱲᱟᱜ ᱢᱮ, ᱛᱟᱨᱯᱚᱨᱮ ᱮᱢᱟᱢᱟᱞᱮ, ᱦᱳᱭ᱾ ᱞᱚᱜᱚᱱ ᱞᱚᱜᱚᱱ ᱪᱷᱮᱲᱟ ᱜᱚᱫᱚᱜ ᱢᱮ᱾ ᱛᱚ ᱪᱚᱞᱚ, ᱯᱷᱟᱴᱟᱯᱷᱟᱴ ᱡᱚᱢ ᱠᱮᱜᱼᱟᱢ, ᱡᱚᱢ ᱠᱟᱛᱮ ᱞᱚᱜᱚᱱ ᱞᱚᱜᱚᱱ ᱪᱚᱸᱫᱟ ᱵᱟᱥᱟᱝ ᱫᱟᱭᱤᱛᱛᱚ ᱱᱤᱛᱚᱜ ᱟᱢᱟᱜ᱾ ᱞᱚᱜᱚᱱ ᱞᱚᱜᱚᱱ ᱫᱟᱠᱟ ᱩᱛᱩ ᱠᱚ ᱤᱥᱤᱱ ᱢᱮ, ᱡᱚᱢ ᱵᱟᱲᱟ ᱠᱟᱛᱮ ᱛᱟᱨᱯᱚᱨ ᱞᱚᱜᱚᱱ ᱞᱚᱜᱚᱱ ᱨᱮᱰᱤ ᱦᱩᱭᱩᱜᱼᱟ᱾ ᱡᱟᱶᱟᱭ ᱞᱟᱹᱭ ᱦᱚᱴᱚ ᱠᱟᱭ, ᱞᱚᱜᱚᱱ ᱞᱚᱜᱚᱱ ᱨᱮᱰᱤ ᱠᱟᱛᱮ ᱛᱟᱦᱮᱸ ᱠᱚᱜ ᱯᱮ᱾ ᱴᱷᱤᱠ ᱜᱮᱭᱟ᱾ ᱛᱚ ᱢᱟ ᱛᱚᱵᱮ, ᱮᱠᱫᱚᱢ ᱨᱮᱰᱤ ᱠᱟᱛᱮ ᱦᱤᱡᱩᱜ ᱠᱟᱱᱟᱞᱮ ᱱᱟᱦᱟᱜ᱾ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ ᱩᱰᱩᱠᱚᱜ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱦᱤᱨᱳᱭᱤᱱ ᱠᱷᱟᱹᱛᱤᱨ ᱜᱮ ᱡᱷᱚᱛᱚ ᱦᱚᱲ ᱞᱮᱴ ᱟᱠᱟᱱᱟ ᱵᱚᱱ᱾ ᱦᱮᱸ, ᱠᱷᱟᱹᱞᱤ ᱤᱧ ᱠᱷᱟᱹᱛᱤᱨ ᱜᱮ ᱞᱮᱴ᱾ ᱱᱟ, ᱦᱤᱡᱩᱜ ᱯᱮ, ᱩᱠᱩᱲᱤ, ᱠᱟᱪᱷᱟ ᱛᱟᱢ ᱛᱚ ᱩᱠᱩᱲᱤ? ᱠᱟᱪᱷᱟ ᱵᱮᱜᱽ ᱨᱮ ᱦᱮᱱᱟᱜᱼᱟ᱾ ᱵᱟᱝ ᱦᱚᱨᱚᱜ ᱞᱮᱠᱷᱟᱱ ᱵᱟᱠᱚ ᱵᱚᱞᱚ ᱦᱚᱪᱚ ᱯᱮᱭᱟ ᱠᱚ ᱱᱟᱦᱟᱜ, ᱦᱟᱯᱮ᱾ ᱟᱨ ᱱᱩᱭ ᱫᱚ ᱮᱠᱮᱵᱟᱨᱮ ᱨᱮᱰᱤᱢᱮᱰ ᱜᱮ ᱦᱚᱨᱚᱜ ᱠᱟᱛᱮ ᱪᱟᱞᱟᱜ ᱠᱟᱱᱟᱭ᱾ ᱦᱮᱸ, ᱤᱧ ᱠᱟᱨᱚᱱ ᱫᱷᱟᱣ ᱫᱷᱟᱣ ᱚᱸᱰᱮ ᱫᱚ, ᱚᱸᱰᱮ ᱰᱮᱨᱤᱜ ᱟᱵᱚᱱ, ᱚᱞᱨᱮᱰᱤ ᱰᱮᱨᱤ ᱜᱟᱹᱰᱤ ᱨᱮ ᱦᱚᱨᱚᱜ ᱠᱟᱱᱟ᱾ ᱱᱟ ᱢᱟ, ᱟᱨ ᱱᱩᱭ ᱫᱚ ᱟᱢᱟᱜ ᱰᱨᱮᱥ ᱫᱚ ᱵᱟᱹᱱᱩᱜᱼᱟ᱾ ᱟᱹᱞᱤᱧ ᱫᱚ ᱥᱯᱮᱥᱟᱞ ᱟᱞᱜᱟ᱾ ᱪᱚᱞᱚ᱾ ᱩᱱᱤᱭᱟᱜ ᱜᱮ ᱫᱮᱠᱷᱟᱭ ᱦᱩᱭᱩᱜᱼᱟ᱾ ᱴᱮᱱ ᱴᱟᱲᱟ᱾ ᱧᱮᱞᱚᱜ ᱠᱟᱱᱟ? ᱦᱮᱸ, ᱪᱚᱨᱚᱠ ᱧᱮᱞᱚᱜ ᱠᱟᱱᱟ᱾ ᱦᱤᱡᱩᱜ ᱯᱮ᱾ ᱟᱡ ᱠᱷᱟᱹᱛᱤᱨ ᱛᱮᱜᱮ ᱰᱮᱨᱤ ᱦᱚᱪᱚ ᱟᱠᱟᱫ ᱞᱮᱭᱟ, ᱫᱮᱠᱷᱤ ᱫᱚᱥ ᱫᱚ ᱦᱟᱹᱱᱤ ᱱᱟᱹᱭ ᱪᱮᱛᱟᱱ ᱨᱮ᱾ ᱛᱚ ᱪᱚᱞᱚ, ᱥᱟᱶᱛᱮ ᱮᱠᱟᱛᱨᱮ ᱡᱚᱛᱚ ᱦᱚᱲ ᱡᱚᱥ ᱨᱮ ᱢᱮᱱᱟᱜ ᱠᱚᱣᱟ ᱱᱟᱦᱟᱜ᱾ ᱟᱨ ᱱᱤᱛᱚᱜ ᱢᱟ ᱩᱫᱽᱜᱟᱹᱨ ᱵᱩᱡᱷᱟᱹᱜ ᱠᱟᱱᱟ ᱱᱟᱦᱟᱜ, ᱧᱮᱞ ᱞᱮᱜᱮ ᱵᱚᱱ ᱥᱮᱴᱮᱨ ᱠᱟᱛᱮ ᱪᱮᱫ ᱦᱩᱭᱩᱜ ᱠᱟᱱᱟ᱾ ᱦᱟᱸᱰᱮᱱᱟᱜ ᱦᱟᱞᱚᱛ ᱪᱮᱫᱠᱟ ᱦᱩᱭᱩᱜ ᱠᱟᱱᱟ ᱱᱟᱦᱟᱜ᱾ ᱱᱤᱛᱚᱜ ᱯᱩᱨᱟᱹ ᱥᱤᱛᱩᱝ ᱨᱮ ᱩᱰᱩᱠ ᱟᱠᱟᱱᱟᱞᱮ᱾ ᱛᱚ ᱱᱚᱜᱼᱚᱭ ᱜᱟᱹᱰᱤ ᱛᱟᱞᱮ ᱨᱮᱰᱤ ᱦᱩᱭ ᱠᱟᱱᱟ, ᱪᱚᱞᱚ ᱯᱷᱟᱴᱟᱯᱷᱟᱴ ᱵᱚᱞᱚᱱ ᱛᱟᱵᱚᱱ ᱯᱮ᱾ ᱡᱟᱦᱟᱸ ᱧᱮᱞᱚᱜ ᱠᱟᱱᱟ, ᱠᱤᱨᱤᱧ ᱦᱩᱭᱩᱜᱼᱟ ᱡᱟᱦᱟᱸ ᱧᱮᱞᱚᱜ ᱠᱟᱱᱟ᱾ ᱪᱮᱫ ᱠᱤᱨᱤᱧ ᱦᱩᱭᱩᱜᱼᱟ? ᱠᱟᱪᱷᱟ? ᱵᱟᱝᱟ᱾ ᱜᱟᱹᱰᱤ? ᱯᱩᱱ ᱪᱟᱠᱟ᱾ ᱪᱚᱞᱚ᱾ ᱪᱚᱞᱚ, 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 ᱡᱚᱛᱚ ᱨᱮᱰᱤᱜ ᱯᱮ᱾ ᱛᱚ, ᱟᱫᱷᱟ ᱵᱟᱫᱷᱟ ᱫᱚ ᱱᱟᱦᱟᱜ ᱥᱮᱴᱮᱨ ᱦᱩᱭ ᱟᱠᱟᱱᱟᱞᱮ᱾ ᱠᱟᱹᱴᱤᱡ ᱪᱩᱞᱩᱝ ᱵᱤᱴᱤ ᱞᱟᱹᱜᱤᱫ ᱜᱮ ᱟᱬᱜᱚ ᱟᱠᱟᱱᱟᱞᱮ᱾ ᱟᱨ ᱱᱟᱛᱮ ᱨᱮ ᱩᱱᱠᱤᱱ ᱥᱟᱡᱟᱣ ᱦᱚᱸ ᱵᱟᱝ ᱥᱟᱡᱟᱣ ᱟᱠᱟᱱᱟ ᱠᱤᱱ᱾ ᱞᱟᱹᱭ ᱠᱮᱜᱼᱟ ᱠᱤᱱ, "ᱟᱹᱞᱤᱧ ᱫᱚ ᱦᱟᱸᱰᱮ ᱜᱮ ᱥᱟᱡᱟᱜ ᱟᱹᱞᱤᱧ᱾" ᱤᱧ ᱫᱚ ᱞᱟᱹᱭ ᱠᱮᱜᱼᱟ, "ᱚᱱᱠᱟ ᱫᱚ ᱵᱟᱝᱟ, ᱤᱧ ᱫᱚ ᱯᱩᱨᱟᱹᱯᱩᱨᱤ ᱥᱟᱡᱟ ᱠᱟᱛᱮ ᱜᱮ ᱪᱟᱞᱟᱜ ᱟᱹᱧ᱾ ᱪᱮᱫᱟᱜ ᱱᱚᱣᱟ ᱠᱚ ᱡᱟᱛᱨᱟ ᱟᱫᱷᱟ ᱦᱚᱨ ᱨᱮ ᱵᱟᱝ ᱫᱚᱦᱚᱭ ᱜᱤᱧ, ᱮᱠᱟᱛᱨᱮ ᱥᱟᱡ ᱥᱟᱯᱲᱟᱣ ᱠᱟᱛᱮ ᱪᱚᱞᱚ᱾" ᱟᱨ ᱨᱮᱰᱤ? ᱤᱧ ᱫᱚ ᱟᱹᱣᱨᱤ᱾ ᱮ, ᱟᱢ ᱢᱟ ᱦᱩᱰᱤᱧ ᱮᱱ ᱛᱟᱢᱟ ᱥᱮ ᱪᱮᱫ? ᱪᱮᱫ ᱠᱟᱭ ᱦᱚᱨᱚᱜ ᱠᱮᱭᱟ? ᱤᱧ ᱫᱚ ᱞᱩᱝᱜᱤ᱾ ᱪᱚᱞᱚ, ᱦᱮᱸ᱾ ᱩᱱᱤ ᱫᱚ ᱴᱷᱤᱠ ᱧᱮᱞᱚᱜ ᱠᱟᱱᱟᱭ, ᱯᱷᱤᱴ ᱧᱮᱞᱚᱜ ᱠᱟᱱᱟᱭ᱾ ᱩᱱᱤ ᱫᱚ ᱵᱟᱹᱧ ᱦᱚᱨᱚᱜ ᱟᱠᱟᱫ᱾ ᱴᱷᱤᱠ ᱜᱮᱭᱟ, ᱫᱮᱠᱷᱟᱣ ᱵᱚᱱ ᱦᱟᱸᱜ᱾ ᱱᱚᱜᱼᱚᱭ ᱱᱤᱛᱚᱜ ᱥᱮᱴᱮᱨ ᱦᱩᱭ ᱠᱟᱱᱟᱞᱮ ᱱᱟᱦᱟᱜ, ᱧᱮᱞ ᱛᱟᱵᱚᱱ ᱯᱮ ᱡᱚᱛᱚ ᱦᱚᱲ ᱛᱮ᱾ ᱵᱷᱤᱛᱨᱤ ᱫᱚ ᱟᱹᱣᱨᱤ ᱵᱚᱞᱚᱱᱟᱞᱮ ᱱᱟᱦᱟᱜ, ᱟᱨ ᱱᱚᱜᱼᱚᱭ ᱵᱤᱴᱤ ᱦᱚᱸ ᱩᱫᱽᱜᱟᱹᱨᱮ ᱠᱟᱱᱟ ᱱᱤᱛᱚᱜ᱾ ᱧᱮᱞ ᱛᱟᱵᱚᱱ ᱯᱮ, ᱵᱷᱤᱲ ᱫᱚ ᱚᱞᱨᱮᱰᱤ ᱵᱷᱤᱲ ᱦᱩᱭ ᱪᱟᱵᱟ ᱠᱟᱱᱟ᱾ ᱦᱳᱭ, ᱢᱟᱱᱮ ᱵᱟᱝ ᱵᱩᱡᱷᱟᱹᱜ ᱠᱟᱱ ᱛᱟᱦᱮᱱᱟ, ᱟᱞᱮ ᱫᱚ ᱵᱷᱟᱹᱵᱤ ᱛᱟᱦᱮᱱᱟᱞᱮ ᱞᱟᱦᱟᱨᱮ ᱥᱮᱴᱮᱨ ᱟᱠᱟᱱᱟᱞᱮ, ᱫᱮᱠᱷᱞᱟ ᱠᱚ ᱟᱞᱮ ᱜᱮ ᱰᱮᱨᱤ ᱠᱟᱱᱟᱞᱮ᱾ ᱛᱚ ᱪᱚᱞᱚ ᱞᱚᱜᱚᱱ ᱞᱚᱜᱚᱱ ᱠᱟᱹᱴᱤᱡ ᱪᱩᱞᱩᱝ ᱵᱚᱞᱚ ᱠᱟᱛᱮ, ᱧᱮᱞ ᱵᱟᱲᱟ ᱠᱟᱛᱮ ᱞᱚᱜᱚᱱ ᱞᱚᱜᱚᱱ ᱜᱮ ᱨᱩᱣᱟᱹᱲ ᱟᱹᱧ ᱦᱟᱸᱜ, ᱠᱟᱨᱚᱱ ᱟᱹᱰᱤ ᱜᱟᱱ ᱵᱷᱤᱲ ᱜᱮᱭᱟ᱾ ᱪᱚᱞᱚ᱾ ᱯᱩᱨᱟᱹ ᱮᱠᱫᱚᱢ᱾ ᱟᱨ ᱤᱧᱟᱹᱜ ᱫᱚ? ᱤᱧ ᱫᱚ ᱠᱮᱢᱮᱨᱟ ᱢᱮᱱ᱾ ᱟᱞᱮ ᱡᱚᱛᱚ ᱦᱚᱲ ᱯᱷᱳᱴᱳ ᱩᱴᱷᱟᱹᱭᱮᱫᱼᱟ ᱞᱮ ᱟᱨ ᱱᱩᱭᱟᱜ ᱯᱷᱳᱴᱳ ᱜᱮ ᱟᱹᱣᱨᱤ ᱦᱩᱭᱩᱜ ᱛᱟᱭᱟ, ᱛᱚ ᱚᱱᱟᱜᱮ ᱞᱟᱹᱭᱟ ᱡᱚᱛᱚ ᱦᱚᱲᱟᱜ ᱯᱷᱳᱴᱳ ᱦᱩᱭᱱᱟ, ᱱᱩᱭᱟᱜ ᱜᱮ ᱵᱟᱝ ᱦᱩᱭᱩᱜ ᱠᱟᱱᱟ᱾ ᱟᱨ ᱧᱮᱞ ᱛᱟᱵᱚᱱ ᱯᱮ, ᱱᱤᱛᱚᱜ ᱫᱚ ᱵᱟᱹᱭ ᱵᱟᱹᱭ ᱛᱮ ᱵᱷᱤᱲ ᱤᱫᱤᱭᱮᱱᱟ, ᱢᱮᱱᱠᱷᱟᱱ ᱱᱤᱛᱚᱜ ᱫᱚ ᱵᱷᱤᱛᱤᱨ ᱥᱮᱱ ᱵᱟᱞᱮ ᱪᱟᱞᱟᱜ ᱠᱟᱱᱟ, ᱡᱟ ᱵᱟ ᱠᱟᱹᱴᱤᱡ ᱠᱟᱹᱴᱤᱡ ᱮᱱᱮᱡ ᱠᱮᱭᱟᱞᱮ᱾ ᱟᱨ ᱱᱚᱜᱼᱚᱭ ᱡᱮᱦᱮᱛᱩ ᱵᱤᱴᱤ ᱢᱮᱱᱟᱭᱟ, ᱛᱚ ᱚᱱᱟ ᱵᱷᱤᱛᱤᱨ ᱥᱮᱱ ᱵᱟᱝ ᱪᱟᱞᱟᱣ ᱫᱟᱲᱮᱭᱟᱜ ᱠᱟᱱᱟ, ᱱᱚᱰᱮ ᱠᱟᱹᱴᱤᱡ ᱦᱚᱭ ᱵᱩᱡᱷᱟᱹᱜ ᱠᱟᱱᱟ᱾ ᱟᱨ ᱵᱤᱴᱤ ᱫᱚ ᱧᱮᱞ ᱛᱟᱵᱚᱱ ᱯᱮ, ᱡᱟᱹᱯᱤᱫ ᱦᱚᱸ ᱦᱩᱭ ᱠᱮᱜᱼᱟᱭ᱾ ᱛᱚ ᱱᱚᱜᱼᱚᱭ ᱱᱚᱝᱠᱟ ᱜᱮ ᱱᱤᱭᱟᱹ ᱵᱟᱨ ᱰᱩᱠᱨᱟ ᱫᱚ ᱵᱮᱥ ᱞᱮᱠᱟ ᱵᱟᱞᱮ ᱫᱮᱠᱷᱟ ᱫᱟᱲᱮᱭᱟᱜ ᱠᱟᱱᱟᱞᱮ, ᱠᱟᱨᱚᱱ ᱵᱷᱤᱛᱤᱨ ᱥᱮᱱ ᱟᱹᱰᱤ ᱛᱮᱦᱮᱧ ᱫᱚ ᱥᱚᱠᱛᱚ ᱡᱟᱹᱯᱤᱫ ᱡᱚᱝᱟᱜ ᱠᱟᱱᱟ᱾ ᱡᱟᱹᱯᱤᱫᱮᱜᱼᱟ ᱪᱮᱫ ᱞᱮᱠᱟ ᱞᱟᱹᱭ ᱢᱮ? ᱦᱳᱭ, ᱱᱚᱨᱢᱟᱞ ᱴᱟᱭᱤᱢ ᱨᱮᱫᱚ ᱠᱚᱭᱚᱜ ᱜᱮᱭᱟ, ᱛᱮᱦᱮᱧ ᱫᱚ ᱡᱟᱹᱯᱤᱫᱮᱜᱼᱟ᱾ ᱵᱟᱭ ᱫᱟᱲᱮᱭᱟᱜ ᱠᱟᱱᱟ, ᱤᱱᱟᱹ ᱪᱚ ᱞᱟᱸᱜᱟ ᱠᱟᱱᱟ, ᱜᱟᱹᱰᱤ ᱨᱮ ᱦᱮᱡ ᱠᱟᱱᱟ, ᱵᱟᱭ ᱡᱟᱹᱯᱤᱫ ᱟᱠᱟᱫ ᱥᱮ ᱵᱮᱥ ᱴᱷᱤᱠ᱾ ᱦᱮᱸ? ᱚᱠᱚᱭ ᱠᱟᱱᱟᱭ? ᱚ, ᱪᱮᱫ ᱦᱩᱭᱩᱜᱼᱟ? ᱵᱩᱰᱷᱤ ᱦᱩᱭᱩᱜᱼᱟ? ᱦᱳᱭ᱾ ᱵᱩᱰᱷᱤ ᱠᱟᱱᱟᱭ, ᱵᱩᱰᱷᱤ᱾ ᱱᱤᱛᱚᱜ ᱞᱟᱹᱭᱟ ᱟᱯᱮ ᱡᱟᱹᱯᱤᱫ ᱞᱟᱹᱜᱤᱫ᱾ ᱯᱷᱟᱭᱱᱟᱞᱤ ᱨᱩᱢ ᱛᱮ ᱦᱮᱡ ᱥᱮᱴᱮᱨ ᱟᱠᱟᱱᱟᱞᱤᱧ᱾ ᱟᱨ ᱛᱟᱞᱟ ᱨᱮᱢᱟ ᱠᱟᱹᱴᱤᱡ ᱪᱩᱞᱩᱝ ᱵᱟᱹᱞᱤᱧ ᱫᱮᱠᱷᱟ ᱫᱟᱲᱮ ᱞᱮᱫ ᱯᱮᱭᱟᱞᱤᱧ᱾ ᱮᱠᱪᱩᱭᱮᱞᱤ ᱠᱟᱹᱴᱤᱡ ᱪᱩᱞᱩᱝ ᱵᱤᱴᱤ ᱢᱟ ᱫᱚᱢᱮ ᱨᱟᱜ ᱠᱮᱜᱼᱟᱭ, ᱱᱚᱝᱠᱟ ᱨᱟᱜ ᱠᱮᱜᱼᱟᱭ ᱡᱮ ᱤᱧ ᱜᱮ ᱞᱟᱹᱭ ᱠᱤᱧ, "ᱪᱚᱞᱚ ᱱᱤᱛᱚᱜ ᱜᱮ ᱪᱚᱞᱚ᱾" ᱟᱨ ᱱᱩᱠᱩ ᱟᱨ ᱪᱮᱫ ᱧᱮᱞᱟ ᱠᱚ? ᱢᱟᱱᱮ ᱦᱩᱴ ᱛᱮᱜᱮ ᱵᱷᱤᱲ ᱵᱟᱲᱟᱭᱮᱱᱟ ᱥᱮ᱾ ᱦᱳᱭ, ᱟᱨ ᱩᱫᱽᱜᱟᱹᱨ, ᱞᱚᱞᱚ ᱢᱟᱱᱮ ᱦᱚᱭ ᱜᱮ ᱵᱟᱹᱪᱩᱜ᱾ ᱛᱚ ᱚᱱᱟ ᱠᱷᱟᱹᱛᱤᱨ ᱛᱮ ᱟᱨ ᱵᱮᱥ ᱵᱟᱝ ᱵᱩᱡᱷᱟᱹᱣ ᱞᱮᱱᱟ᱾ ᱟᱨ ᱡᱷᱚᱛᱚ ᱦᱚᱲ ᱫᱚ ᱦᱮᱡ ᱫᱚ ᱦᱮᱡ ᱮᱱᱟᱞᱮ, ᱯᱷᱮᱨ ᱟᱹᱞᱤᱧ ᱵᱟᱨ ᱦᱚᱲ ᱛᱮ ᱞᱟᱹᱭ ᱠᱮᱜᱼᱟ ᱞᱤᱧ, "ᱱᱩᱠᱩ ᱠᱟᱹᱴᱤᱡ ᱪᱩᱞᱩᱝ ᱟᱯᱮ ᱫᱟᱬᱟ ᱦᱟᱛᱟᱲ ᱯᱮ᱾" ᱱᱩᱠᱩ ᱢᱮᱛᱟ ᱠᱮᱫ ᱠᱚᱣᱟᱞᱤᱧ, "ᱠᱟᱹᱴᱤᱡ ᱪᱩᱞᱩᱝ ᱟᱯᱮ ᱛᱮᱱᱟᱜ ᱵᱞᱚᱜ ᱦᱟᱛᱟᱲ ᱯᱮ᱾" ᱱᱩᱠᱩ ᱞᱟᱹᱭ ᱠᱮᱜᱼᱟ, "ᱟᱨ ᱚᱠᱚᱭ ᱵᱞᱚᱜᱟ?" ᱩᱱᱠᱩ ᱪᱟᱞᱟᱣ ᱥᱚᱢᱚᱭ ᱫᱚ ᱟᱨᱚ ᱵᱷᱤᱲ ᱮᱱᱟ᱾ ᱦᱳᱭ᱾ ᱛᱚ ᱚᱱᱟ ᱠᱷᱟᱹᱛᱤᱨ ᱛᱮ ᱡᱮᱴᱩᱠᱩ ᱫᱟᱲᱮ ᱠᱟᱜ ᱞᱮ ᱠᱟᱹᱴᱤᱡ ᱠᱟᱹᱴᱤᱡ ᱫᱮᱠᱷᱟ ᱠᱟᱜ ᱞᱮ ᱱᱟᱦᱟᱜ᱾ ᱦᱳᱭ᱾ ᱛᱚ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱟᱹᱞᱤᱧᱟᱜ ᱫᱚ ᱪᱟᱞᱟᱜ ᱜᱮ ᱨᱟᱹᱥᱠᱟᱹ᱾ ᱟᱨ ᱱᱤᱛᱚᱜ ᱫᱚ ᱴᱷᱤᱠ, ᱱᱩᱭ ᱫᱚ ᱦᱮᱡ ᱠᱟᱛᱮ ᱯᱩᱨᱟᱹ ᱡᱚᱢ ᱵᱟᱲᱟ ᱠᱟᱛᱮ ᱱᱤᱛᱚᱜ ᱫᱚ ᱴᱷᱤᱠ ᱴᱷᱟᱠ᱾ ᱱᱤᱛᱚᱜ ᱫᱚ ᱡᱚᱢ ᱵᱟᱲᱟ ᱠᱟᱛᱮ ᱡᱟᱹᱯᱤᱫᱟᱞᱮ ᱱᱟᱦᱟᱜ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱟᱞᱤᱧ ᱱᱟᱦᱟᱜ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱦᱳᱭ, ᱯᱨᱚᱰᱟᱠᱴ ᱱᱟᱦᱟᱜ ᱞᱤᱝᱠ ᱱᱟᱦᱟᱜ ᱰᱤᱥᱠᱨᱤᱯᱥᱚᱱ ᱵᱚᱠᱥ ᱨᱮ ᱛᱟᱦᱮᱱᱟ, ᱪᱟᱞᱟᱣ ᱠᱟᱛᱮ ᱪᱮᱠ ᱟᱣᱩᱴ ᱫᱟᱲᱮᱭᱟᱜᱼᱟ ᱯᱮ᱾ ᱦᱳᱭ᱾ ᱟᱨ ᱚᱠᱚᱭ ᱠᱚ ᱥᱟᱞᱟᱜ ᱫᱮᱠᱷᱟ ᱦᱩᱭ ᱞᱮᱱᱟ, ᱚᱠᱚᱭ ᱠᱚ ᱯᱮ ᱨᱚᱲ ᱟᱠᱟᱫ ᱯᱮ, ᱛᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚ ᱥᱚᱨᱮᱥ ᱫᱩᱞᱟᱹᱲ ᱮᱢ ᱛᱟᱵᱚᱱ ᱯᱮ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾ ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ ᱟᱭᱱᱚᱢ ᱵᱤᱴᱤ᱾ ᱥᱟᱹᱜᱩᱱ ᱧᱤᱫᱟᱹ᱾